ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ᱾ ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱟᱭᱢᱟ ᱯᱟᱨᱜᱟᱱᱟ ᱵᱟᱵᱟ, ᱯᱟᱨᱜᱟᱱᱟ ᱟᱭᱳ, ᱢᱟᱹᱡᱷᱤ ᱵᱟᱵᱟ, ᱢᱟᱹᱡᱷᱤ ᱟᱭᱳ, ᱟᱨᱦᱚᱸ ᱱᱟᱪᱚᱱᱤᱭᱟᱹ, ᱢᱟᱹᱫᱟᱹᱲᱤᱭᱟᱹ, ᱢᱟᱹᱡᱷᱤ ᱦᱚᱱ ᱦᱚᱯᱚᱱ ᱠᱚ᱾ ᱢᱟ ᱚᱱᱟ ᱨᱮᱭᱟᱜ ᱪᱤᱛᱟᱹᱨ ᱵᱚᱱ ᱧᱮᱞ᱾ ᱫᱤᱥᱚᱢ ᱢᱟᱹᱡᱷᱤ ᱢᱟᱱᱚᱛᱟᱱ ᱯᱨᱚᱫᱩᱞ ᱥᱚᱨᱮᱱᱟᱜ ᱩᱭᱦᱟᱹᱨ ᱛᱮ ᱪᱟᱹᱣᱨᱟᱹ ᱢᱮᱞᱟ ᱯᱚᱨᱤᱦᱟᱴᱤ ᱯᱚᱛᱚᱵ ᱢᱩᱞᱩᱠ ᱡᱮᱞᱟ ᱡᱷᱟᱲᱜᱨᱟᱢ ᱨᱮᱠᱚ ᱩᱰᱟᱹᱣ ᱥᱟᱹᱛ ᱠᱮᱫᱟ᱾ ᱢᱟᱱᱚᱛᱟᱱ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱚᱱᱟ ᱯᱚᱨᱤᱦᱟᱴᱤ ᱪᱟᱹᱣᱨᱟᱹ ᱢᱮᱞᱟ ᱩᱫᱵᱳᱫᱚᱱ ᱠᱮᱫ ᱛᱟᱵᱚᱱᱟ᱾ ᱚᱱᱟ ᱦᱚᱞ ᱜᱮ ᱚᱱᱟ ᱟᱵᱚ ᱪᱤᱛᱟᱹᱨ ᱦᱚᱸᱵᱚᱱ ᱧᱮᱞ ᱧᱟᱢ᱾ ᱡᱷᱟᱲᱜᱨᱟᱢ ᱯᱚᱨᱤᱦᱟᱴᱤ ᱪᱟᱹᱣᱨᱟᱹ ᱢᱮᱞᱟ ᱨᱮᱱᱟᱜ ᱪᱤᱛᱟᱹᱨ ᱵᱚᱱ ᱧᱮᱞ ᱧᱟᱢ ᱜᱚᱫ ᱠᱮᱫᱟ᱾ ᱱᱤᱛᱚᱜ ᱫᱚᱵᱚᱱ ᱧᱮᱞ ᱧᱟᱢ ᱮᱫᱟ ᱡᱟᱦᱟᱸ ᱫᱚ ᱯᱚᱪᱷᱤᱢ ᱵᱚᱝᱜᱚ ᱥᱚᱨᱠᱟᱨ 16ᱭ ᱟᱜᱚᱥᱴ ᱠᱷᱚᱱ ᱵᱤᱵᱷᱤᱱᱱᱚ ᱯᱨᱚᱠᱚᱞᱯᱚ ᱠᱚ ᱦᱟᱛᱮ ᱫᱩᱣᱟᱨᱮ ᱫᱩᱣᱟᱨᱮ ᱥᱚᱨᱠᱟᱨᱮ ᱪᱟᱹᱞᱩ ᱟᱠᱟᱫᱟ ᱮᱵᱚᱝ ᱯᱨᱚᱛᱮᱠᱴᱟ ᱢᱩᱞᱩᱠ ᱟᱨ ᱯᱨᱚᱛᱮᱠᱴᱟ ᱡᱮᱞᱟ ᱨᱮᱜᱮ ᱟᱵᱚ ᱠᱷᱳᱡᱽ ᱛᱚᱞᱟᱥ ᱦᱟᱛᱟᱣ ᱛᱟᱵᱚᱱ ᱯᱮ ᱟᱨ ᱦᱟᱛᱟᱣ ᱠᱟᱛᱮ ᱟᱵᱚᱣᱟᱜ ᱰᱚᱠᱩᱢᱮᱱᱴ ᱠᱚ ᱡᱟᱦᱟᱸ ᱢᱮᱱᱟᱜ ᱠᱟᱫᱟ, ᱚᱱᱟ ᱠᱚ ᱦᱟᱛᱮ ᱪᱟᱞᱟᱜ ᱛᱟᱵᱚᱱ ᱯᱮ᱾ ᱟᱨ ᱚᱱᱟ ᱞᱟᱹᱜᱤᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱠᱚ ᱥᱮ ᱢᱟᱹᱡᱷᱤ ᱵᱟᱵᱟ ᱠᱚ ᱥᱟᱱᱟᱢ ᱟᱵᱚᱨᱮᱱ ᱦᱚᱱ ᱦᱚᱯᱚᱱ ᱠᱚᱵᱚᱱ ᱮᱞᱟᱨᱴ ᱠᱚᱣᱟ ᱵᱟ ᱟᱵᱚ ᱵᱚᱱ ᱫᱤᱥᱟᱹ ᱟᱠᱚᱣᱟ, ᱦᱩᱫᱤᱥ ᱟᱠᱚᱣᱟ ᱠᱚ ᱮᱵᱚᱝ ᱟᱠᱚᱣᱟᱜ ᱡᱚᱛᱷᱟᱡᱚᱛᱷᱚ ᱰᱚᱠᱩᱢᱮᱱᱴ ᱦᱟᱛᱮ ᱫᱩᱣᱟᱨᱮ ᱥᱚᱨᱠᱟᱨ ᱴᱷᱮᱱ ᱠᱚ ᱪᱟᱞᱟᱜ ᱢᱟ ᱟᱨ ᱥᱮᱱ ᱠᱟᱛᱮ ᱟᱠᱚᱣᱟᱜ ᱫᱟᱹᱵᱤ ᱠᱚ ᱫᱚᱦᱚᱭ ᱢᱟ ᱟᱨ ᱟᱠᱚᱣᱟᱜ ᱠᱟᱛᱷᱟ ᱠᱚ ᱞᱟᱹᱭ ᱢᱟ, ᱟᱠᱚᱣᱟᱜ ᱥᱩᱵᱤᱫᱷᱟ ᱚᱥᱩᱵᱤᱫᱷᱟ ᱠᱟᱛᱷᱟ ᱠᱚ ᱞᱟᱹᱭ ᱢᱟ᱾ ᱚᱱᱟ ᱞᱟᱹᱜᱤᱫ ᱛᱮᱜᱮ ᱟᱵᱚ ᱥᱟᱱᱟᱢ ᱢᱟᱹᱡᱷᱤ ᱵᱟᱵᱟ ᱥᱮ ᱥᱟᱱᱟᱢ ᱯᱟᱨᱜᱟᱱᱟ ᱵᱟᱵᱟ ᱠᱚ ᱟᱵᱚ ᱫᱤᱥᱟᱹ ᱟᱠᱚ ᱛᱟᱵᱚᱱ ᱯᱮ, ᱟᱵᱚᱨᱮᱱ ᱟᱹᱫᱤᱵᱟᱹᱥᱤ ᱦᱚᱲ ᱠᱚ, ᱟᱨ ᱚᱱᱠᱟ ᱜᱮ ᱠᱚ ᱠᱟᱹᱢᱤ ᱢᱟ᱾ ᱱᱤᱛᱚᱜ ᱫᱚᱵᱚᱱ ᱧᱮᱞ ᱧᱟᱢ ᱮᱫᱟ ᱯᱚᱱᱚᱛ ᱡᱚᱜᱚ ᱯᱟᱨᱜᱟᱱᱟ ᱵᱟᱵᱟ ᱢᱟᱱᱚᱛᱟᱱ ᱨᱟᱡᱮᱱᱫᱨᱚᱱᱟᱛᱷ ᱢᱩᱨᱢᱩ ᱵᱤᱵᱷᱤᱱᱱᱚ ᱚᱯᱷᱤᱥ ᱨᱮ, ᱵᱤᱵᱷᱤᱱᱱᱚ ᱟᱫᱟᱞᱚᱛ ᱨᱮ, ᱵᱤᱵᱷᱤᱱᱱᱚ ᱡᱟᱭᱜᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱹᱢᱤ ᱤᱫᱤ ᱠᱟᱛᱮ ᱟᱡ ᱮ ᱨᱚᱯᱚᱲ ᱠᱟᱱᱟ᱾ ᱵᱤᱵᱷᱤᱱᱱᱚ ᱚᱯᱷᱤᱥᱟᱨ ᱥᱚᱸᱜᱮ ᱮᱵᱚᱝ ᱟᱫᱷᱤᱠᱟᱨᱤᱠ ᱠᱚ ᱥᱚᱸᱜᱮ, ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱜᱚᱫ ᱠᱮᱫᱟ᱾ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱡᱚᱦᱟᱨ᱾